ᱫᱩᱞᱟᱹᱲ ᱡᱩᱨᱤ ᱚᱱᱛᱚᱨ ᱠᱚᱪᱟ ᱵᱟᱜᱟᱱ ᱯᱷᱩᱴᱟᱹᱜ ᱵᱟᱦᱟ ᱟᱢ ᱜᱮ᱾ ᱟᱢᱤᱧ ᱫᱩᱞᱟᱹᱲ ᱢᱮᱭᱟ, ᱟᱢᱤᱧ ᱡᱚᱛᱚᱱ ᱢᱮ, ᱫᱩᱠ ᱥᱩᱠ ᱨᱮ ᱥᱟᱨᱟ ᱜᱷᱟᱹᱲᱤ ᱫᱷᱟᱹᱨᱛᱤ ᱴᱩᱰᱟᱹᱝ ᱠᱚ᱾ ᱫᱩᱞᱟᱹᱲ, ᱮᱨᱮ ᱫᱩᱞᱟᱹᱲ, ᱫᱩᱞᱟᱹᱲ, ᱟᱞᱚ ᱥᱮᱨᱮᱢ ᱫᱤᱠᱷᱟᱹᱭ᱾ ᱥᱳ ᱜᱟᱛᱮ ᱠᱚ, ᱟᱹᱰᱤ ᱢᱚᱡᱽ ᱵᱷᱤᱰᱤᱭᱳ ᱠᱟᱱᱟ, ᱟᱹᱰᱤ ᱨᱳᱢᱟᱱᱥᱤᱠ ᱢᱮᱱᱟᱜᱼᱟ᱾ ᱛᱚ ᱫᱮᱞᱟ ᱟᱥᱚᱠ ᱫᱟᱣᱟᱜ ᱟᱲᱟᱝ ᱛᱮᱜᱮ ᱵᱚᱱ ᱟᱸᱡᱚᱢᱟ ᱟᱹᱠᱷᱤᱨ ᱱᱤᱭᱟᱹ ᱵᱷᱤᱰᱤᱭᱳ ᱨᱮ ᱪᱮᱫ ᱞᱮᱠᱟ ᱠᱚ ᱠᱟᱹᱢᱤ ᱟᱠᱟᱫᱟ ᱟᱨ ᱚᱠᱚᱭ ᱠᱚ, ᱳᱠᱮ? ᱡᱚᱛᱚ ᱠᱚ ᱡᱚᱦᱟᱨ᱾ ᱤᱧ ᱜᱮ ᱟᱫᱣᱮᱛᱟ ᱥᱤᱝ᱾ ᱤᱧ ᱚᱥᱳᱠ ᱴᱩᱰᱩ᱾ ᱟᱨ ᱤᱧ ᱥᱚᱱᱤ᱾ ᱢᱮ ᱱᱤᱛᱮᱥ ᱡᱚᱭᱥᱣᱟᱞ᱾ ᱟᱨ ᱛᱮᱦᱮᱧ ᱟᱹᱰᱤ ᱢᱚᱡᱽ ᱥᱚᱝ ᱞᱮ ᱥᱩᱴ ᱠᱟᱫᱟ, ᱟᱨ ᱯᱷᱟᱨᱥᱴ ᱴᱟᱭᱤᱢ ᱟᱫᱣᱮᱛᱟ ᱥᱟᱶᱛᱮ ᱢᱚᱛᱞᱚᱵ ᱠᱟᱹᱢᱤ ᱠᱟᱛᱮ ᱟᱹᱰᱤ ᱢᱚᱡᱽ ᱤᱧ ᱟᱹᱭᱠᱟᱹᱣ ᱠᱮᱫᱟ᱾ ᱟᱨ ᱥᱚᱝ ᱨᱮᱭᱟᱜ ᱧᱩᱛᱩᱢ ᱫᱚ ᱠᱟᱱᱟ ᱮ ᱫᱩᱞᱟᱹᱲ ᱡᱩᱨᱤ᱾ ᱟᱨ ᱱᱚᱣᱟ ᱥᱚᱝ ᱫᱚ ᱦᱤᱡᱩᱜ ᱛᱟᱵᱚᱱᱟ ᱟᱵᱚᱣᱟᱜ ᱵᱨᱟᱫᱟᱨ ᱥᱟᱱᱛᱷᱟᱞ ᱯᱨᱚᱰᱟᱠᱥᱚᱱ ᱭᱩᱴᱩᱵ ᱪᱮᱱᱮᱞ ᱨᱮ᱾ ᱟᱨ ᱟᱯᱮ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱨ ᱵᱟᱠᱤ ᱵᱚᱱ ᱟᱸᱡᱚᱢᱟ ᱟᱫᱣᱮᱛᱟ ᱴᱷᱮᱱ᱾ सब्सक्राइब कीजिए, लाइक कीजिए, शेयर कीजिए, कमेंट कीजिए, जितना हो सके उतना से उतना ज़्यादा वीडियो को शेयर कीजिए। सबको जोहार।